ᱡᱟᱦᱟᱸ ᱱᱚᱣᱟ ᱵᱷᱤᱛ ᱨᱮ ᱵᱟᱦᱟ ᱵᱚ ᱧᱮᱞᱮᱜᱼᱟ ᱦᱟᱸᱜ, ᱱᱚᱣᱟ ᱫᱚ ᱥᱨᱤᱡᱚᱱ ᱠᱩᱢᱟᱨ ᱢᱩᱨᱢᱩᱣᱟᱜ ᱚᱲᱟᱜ ᱨᱮ ᱵᱮᱱᱟᱣ ᱟᱠᱟᱱᱟ ᱦᱟᱸᱜ᱾ ᱟᱨ ᱱᱚᱣᱟ ᱫᱚ ᱦᱟᱸᱜ ᱟᱡ ᱨᱮᱱ ᱥᱴᱟᱯ ᱠᱚ ᱵᱮᱱᱟᱣ ᱟᱠᱟᱜᱼᱟ᱾ ᱚᱠᱟ ᱞᱮᱠᱟ ᱠᱚ ᱵᱮᱱᱟᱣ ᱟᱠᱟᱜᱼᱟ ᱧᱮᱞ ᱟᱵᱚ᱾ ᱟᱨ ᱱᱚᱰᱮ ᱦᱟᱸᱜ ᱚᱞ ᱟᱠᱟᱱᱟ ᱦᱟᱸᱜ ᱱᱚᱢᱵᱚᱨ ᱠᱚ, ᱵᱷᱤᱛ ᱯᱚᱛᱟᱣ ᱥᱨᱤᱡᱚᱱ ᱠᱩᱢᱟᱨ ᱢᱩᱨᱢᱩ ᱤᱭᱩᱴᱩᱵᱽ ᱪᱮᱱᱮᱞ, ᱟᱨ ᱱᱚᱛᱮ ᱫᱚ ᱯᱷᱮᱥᱵᱩᱠ ᱯᱮᱡᱽ ᱥᱨᱤᱡᱚᱱ ᱠᱩᱢᱟᱨ ᱢᱩᱨᱢᱩ᱾ ᱟᱨ ᱱᱚᱣᱟ ᱵᱟᱱᱟᱨ ᱱᱚᱢᱵᱚᱨ ᱨᱮᱯᱮ ᱠᱚᱱᱴᱮᱠᱴ ᱫᱟᱲᱮᱭᱟᱜᱼᱟ ᱵᱷᱤᱛ ᱯᱚᱛᱟᱣ ᱞᱟᱹᱜᱤᱫ᱾ ᱵᱟᱭ ᱢᱮ ᱥᱮ, ᱵᱟᱭ ᱵᱟᱭ ᱢᱮ᱾ ᱵᱟᱭ ᱢᱮ, ᱵᱟᱭ ᱵᱟᱭ᱾ ᱱᱚᱝᱠᱟᱭ ᱢᱮ, ᱱᱚᱝᱠᱟᱭ ᱢᱮ, ᱱᱚᱝᱠᱟᱭ ᱢᱮ᱾ ᱞᱟᱡᱟᱜ ᱠᱟᱱᱟ᱾ ᱛᱟᱦᱞᱮ ᱜᱤᱛᱟ, ᱛᱤᱱᱟᱹᱜ ᱮᱢ ᱠᱟᱴᱠᱚᱢ ᱠᱮᱫᱟ ᱡᱟᱢᱟ ᱫᱚ? 30 ᱴᱟᱠᱟ᱾ ᱚ, ᱢᱚᱴᱮ 30 ᱴᱟᱠᱟᱢ ᱠᱟᱴᱠᱚᱢ ᱠᱟᱫᱟ, 30 ᱴᱟᱠᱟ ᱛᱮ᱾ ᱚ, 30 ᱴᱟᱠᱟ᱾ ᱟᱨ 300 ᱴᱟᱠᱟ, 300᱾ 300 ᱴᱟᱠᱟ ᱮᱢᱟᱢᱟ ᱪᱟᱴᱩᱨ᱾ ᱟᱹᱰᱤ ᱫᱤᱱ ᱯᱚᱨᱮ ᱱᱟᱹᱭᱦᱟᱹᱨ ᱵᱮᱱ ᱦᱮᱡ ᱮᱱᱟ, ᱯᱷᱟᱥᱴ ᱴᱟᱭᱤᱢ᱾ First time. ᱚᱠᱟ ᱞᱮᱠᱟ ᱵᱮᱱ ᱵᱩᱡᱷᱟᱹᱣᱮᱫᱼᱟ ᱟᱞᱮ ᱟᱹᱛᱩ ᱠᱚ? ᱴᱷᱤᱠ ᱜᱮᱞᱤᱧ ᱵᱩᱡᱷᱟᱹᱣᱮᱫᱼᱟ, ᱪᱮᱫ᱾ ᱯᱩᱭᱞᱩ ᱨᱮ ᱡᱚᱦᱟᱨ ᱥᱟᱶᱛᱮ ᱵᱷᱤᱛ ᱯᱚᱛᱟᱣ ᱥᱤᱨᱡᱚᱱ ᱠᱩᱢᱟᱨ ᱢᱩᱨᱢᱩ ᱤᱭᱩᱴᱩᱵᱽ ᱪᱮᱱᱮᱞ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱦᱟᱸᱜ ᱟᱞᱮ ᱟᱹᱛᱩ ᱨᱮᱜᱮ ᱠᱟᱹᱢᱤ ᱪᱟᱞᱟᱜ ᱠᱟᱱ ᱛᱟᱞᱮᱭᱟ᱾ ᱟᱨ ᱱᱚᱜᱼᱚ ᱱᱚᱝᱠᱟ ᱵᱚᱱ ᱧᱮᱞᱮᱫᱼᱟ ᱦᱟᱸᱜ, ᱱᱚᱰᱮ ᱠᱤᱪᱷᱩ ᱜᱟᱱ ᱤᱧ ᱨᱮᱱ ᱥᱴᱟᱯ ᱠᱚ ᱞᱟᱜᱟᱣ ᱠᱟᱱᱟ ᱦᱟᱸᱜ᱾ ᱡᱚᱛᱚ ᱱᱩᱠᱩ ᱫᱚ ᱱᱟᱣᱟ ᱥᱴᱟᱯ ᱠᱟᱱᱟ ᱠᱚ᱾ ᱟᱨ ᱱᱩᱠᱩ ᱜᱮ ᱦᱟᱸᱜ ᱠᱚ ᱵᱮᱱᱟᱣᱮᱫᱼᱟ᱾ ᱱᱚᱰᱮ ᱫᱚ ᱧᱮᱞ ᱠᱚᱣᱟ ᱵᱚᱱ ᱟᱠᱚᱣᱟᱜ ᱛᱤ ᱛᱮ ᱚᱠᱟ ᱞᱮᱠᱟ ᱠᱚ ᱵᱮᱱᱟᱣᱮᱫᱼᱟ᱾ ᱟᱨ ᱱᱚᱛᱮ ᱨᱮ ᱦᱟᱸᱜ ᱢᱮᱱᱟᱭᱟ ᱡᱟᱶᱟᱭ ᱵᱟᱹᱵᱩ ᱛᱟᱵᱚᱱ ᱦᱟᱸᱜ, ᱟᱵᱚ ᱫᱚ ᱢᱟᱲᱟᱝ ᱠᱷᱚᱱ ᱯᱮ ᱧᱮᱞ ᱠᱟᱫᱮ ᱜᱮᱭᱟ᱾ ᱟᱫᱚ ᱱᱩᱭ ᱦᱟᱸᱜ ᱦᱮᱡ ᱟᱠᱟᱱ ᱛᱮ ᱱᱚᱰᱮ ᱠᱤᱪᱷᱩ ᱪᱷᱩᱴᱟᱹᱣ ᱠᱟᱱᱟ᱾ ᱱᱚᱜᱼᱚᱭ ᱧᱮᱞᱮ ᱠᱟᱱᱟ ᱵᱚᱱ, ᱡᱳᱨᱥᱳᱨᱮ ᱞᱟᱜᱟᱣ ᱠᱟᱱᱟ᱾ ᱟᱨ ᱱᱚᱛᱮ ᱨᱮ ᱦᱟᱸᱜ ᱟᱵᱚ ᱥᱩᱨᱡᱩ ᱵᱟᱹᱵᱩ, ᱟᱞᱮᱭᱤᱡ ᱜᱮ ᱦᱟᱸᱜ ᱵᱟᱹᱵᱩ ᱠᱚᱲᱟ ᱛᱟᱞᱮ, ᱩᱱᱤ ᱦᱚᱸ ᱪᱮᱫ ᱟᱭ ᱦᱩᱭᱩᱜ ᱠᱟᱱᱟ᱾ ᱟᱨ ᱦᱟᱱᱛᱮ ᱨᱮ ᱢᱮᱱᱟᱭᱟ ᱦᱟᱸᱜ ᱟᱨᱦᱚᱸ ᱢᱤᱫᱴᱟᱝ ᱵᱤᱦᱟᱨ ᱠᱷᱚᱱᱟᱜ ᱥᱮᱴᱮᱨ ᱟᱠᱟᱱᱟ ᱦᱟᱸᱜ, ᱥᱩᱱᱫᱚᱨ ᱵᱟᱹᱵᱩ᱾ ᱩᱱᱤ ᱦᱚᱸᱵᱚᱱ ᱧᱮᱞᱮᱭᱟ ᱚᱠᱟ ᱞᱮᱠᱟᱭ ᱵᱮᱱᱟᱣᱮᱫᱼᱟ ᱦᱟᱸᱜ᱾ ᱟᱨ ᱱᱚᱝᱠᱟ ᱰᱤᱡᱟᱭᱤᱱ ᱱᱚᱛᱮ ᱵᱮᱱᱟᱜ ᱠᱟᱱᱟ ᱦᱟᱸᱜ, ᱟᱹᱣᱨᱤ ᱯᱩᱨᱟᱹᱜᱼᱟ, ᱪᱟᱹᱞᱩ ᱟᱠᱟᱱ ᱜᱮᱭᱟ ᱰᱤᱡᱟᱭᱤᱱ ᱠᱚ᱾ ᱟᱨ ᱵᱮᱥ ᱜᱮ ᱪᱮᱫ ᱠᱟᱱ ᱵᱟᱹᱵᱩ ᱦᱚᱸ, ᱧᱮᱞᱮᱭᱟ ᱵᱚᱱ᱾ ᱱᱚᱸᱰᱮ ᱫᱚ ᱦᱟᱸᱜ ᱯᱮ ᱦᱚᱲ ᱠᱚᱠᱚ ᱞᱟᱜᱟᱣ ᱠᱟᱱᱟ ᱟᱨ ᱜᱟᱯᱟ ᱦᱟᱸᱜ ᱠᱤᱱ ᱦᱤᱡᱩᱜᱼᱟ ᱵᱟᱨ ᱦᱚᱲ ᱦᱟᱸᱜ᱾ ᱟᱨ ᱩᱱᱠᱤᱱ ᱫᱚ ᱠᱮᱵᱚᱞ ᱵᱟᱦᱟ ᱠᱤᱱ ᱵᱮᱱᱟᱣᱟ ᱦᱟᱸᱜ, ᱱᱩᱠᱩ ᱫᱚ ᱠᱮᱵᱚᱞ ᱰᱤᱡᱟᱭᱤᱱ ᱞᱟᱹᱜᱤᱫ᱾ ᱟᱨ ᱚᱠᱟ ᱞᱮᱠᱟ ᱦᱟᱸᱜ ᱵᱟᱦᱟ ᱵᱮᱱᱟᱣ ᱪᱟᱞᱟᱜ ᱠᱟᱱᱟ, ᱱᱚᱣᱟ ᱧᱮᱞᱮ᱾ ᱟᱨ ᱱᱚᱜᱼᱚ ᱱᱚᱝᱠᱟ ᱵᱮᱱᱟᱣᱮᱫ ᱛᱟᱵᱚᱱᱟ ᱟᱵᱚ ᱡᱟᱶᱟᱭ ᱛᱟᱵᱚᱱ ᱦᱟᱸᱜ ᱱᱩᱭ ᱫᱚ᱾ ᱢᱟᱥᱮ ᱡᱟᱶᱟᱭ ᱦᱟᱭ ᱧᱚᱜ ᱟᱠᱚ ᱵᱤᱱ᱾ ᱫᱤᱥᱚᱢ ᱦᱚᱲ ᱠᱚ ᱧᱮᱞ ᱧᱚᱜ ᱵᱤᱱᱟ᱾ ᱱᱩᱭ ᱦᱟᱸᱜ ᱡᱟᱶᱟᱭ᱾ ᱠᱚᱭᱚᱜ ᱵᱤᱱ ᱱᱚᱛᱮ᱾ ᱠᱚᱭᱚᱜ ᱧᱚᱜ ᱜᱮᱭᱟ ᱞᱤᱧ᱾ ᱱᱚᱛᱮ ᱨᱮ ᱜᱨᱟᱯᱷᱤᱠ ᱪᱟᱹᱞᱩ ᱟᱠᱟᱱᱟ ᱟᱨ ᱱᱚᱛᱮ ᱨᱮ ᱵᱟᱦᱟ ᱵᱮᱱᱟᱣ ᱦᱚᱸ ᱪᱟᱹᱞᱩ ᱟᱠᱟᱱᱟ᱾ ᱱᱚᱛᱮ ᱦᱟᱸᱜ ᱡᱟᱶᱟᱭ ᱵᱮᱱᱟᱣᱮᱫ ᱛᱟᱵᱚᱱᱟ᱾ ᱱᱚᱛᱮ ᱜᱨᱟᱯᱷᱤᱠ ᱮᱫ ᱵᱟᱦᱟ ᱦᱟᱸᱜ ᱠᱚᱢᱚᱞ᱾ ᱟᱨ ᱱᱚᱛᱮ ᱥᱚᱱᱚᱛ ᱦᱟᱸᱜ ᱰᱤᱥᱴᱮᱢᱯᱟᱨ ᱮ ᱡᱚᱫᱮᱜᱼᱟ᱾ ᱟᱨ ᱱᱚᱸᱰᱮ ᱠᱷᱚᱡ ᱫᱚ ᱡᱚᱛᱚ ᱠᱷᱚᱡᱟᱜ ᱵᱷᱮᱜᱟᱨ ᱰᱤᱡᱟᱭᱤᱱ ᱵᱮᱱᱟᱜ ᱠᱟᱱᱟ ᱱᱚᱸᱰᱮ ᱫᱚ ᱦᱟᱸᱜ᱾ ᱟᱨ ᱱᱚᱛᱮ ᱨᱮ ᱵᱟᱦᱟ ᱵᱮᱱᱟᱣ ᱪᱟᱞᱟᱜ ᱠᱟᱱᱟ᱾ ᱥᱚᱱᱚᱛ ᱵᱟᱹᱵᱩᱭ ᱯᱩᱨᱟᱹᱣᱮᱫᱼᱟ᱾ ᱩᱱᱤ ᱡᱟᱶᱟᱭ ᱦᱟᱸᱜ ᱟᱛᱨᱟ ᱦᱚᱴᱚ ᱞᱮᱫ ᱛᱟᱦᱮᱱᱟᱭ, ᱵᱟᱭ ᱫᱟᱲᱮᱭᱟᱜ ᱛᱮ ᱦᱟᱸᱜ ᱩᱱᱤ ᱵᱮᱱᱟᱣ ᱦᱚᱪᱚ ᱦᱩᱭᱩᱜ ᱠᱟᱱᱟ᱾ ᱟᱨ ᱱᱚᱛᱮ ᱨᱮ ᱦᱟᱸᱜ ᱠᱚᱢᱚᱞ ᱦᱚᱸ ᱢᱮᱱᱟᱭᱟ᱾ ᱩᱱᱤ ᱦᱟᱸᱜ ᱵᱟᱦᱨᱮ ᱰᱤᱥᱴᱮᱢᱯᱟᱨ ᱡᱚᱫᱟᱜ ᱠᱟᱱᱟ ᱦᱟᱸᱜ᱾ ᱟᱡ ᱜᱮ ᱵᱮᱱᱟᱣ ᱠᱟᱱᱟ ᱵᱟᱦᱟ ᱫᱚ᱾ ᱟᱨ ᱚᱠᱟ ᱞᱮᱠᱟ ᱦᱟᱸᱜ ᱵᱮᱱᱟᱣᱟᱭ ᱦᱟᱸᱜ ᱵᱟᱹᱧ ᱧᱮᱞᱮ ᱠᱟᱱᱟ, ᱚᱠᱟ ᱞᱮᱠᱟᱭ ᱵᱮᱱᱟᱣ ᱫᱟᱲᱮᱭᱟᱜ ᱠᱟᱱᱟ᱾ ᱱᱚᱰᱮᱱᱟᱜ ᱵᱷᱤᱛ ᱯᱚᱛᱟᱣ ᱪᱟᱹᱞᱩ ᱟᱠᱟᱱ ᱜᱮᱭᱟ᱾ ᱟᱨ ᱛᱮᱦᱮᱧ ᱫᱚ ᱱᱤᱝᱠᱟᱹ ᱫᱷᱟᱨᱟ ᱜᱮᱵᱚ ᱵᱮᱱᱟᱣᱟ᱾ ᱟᱨ ᱱᱮᱠᱥᱴ ᱵᱷᱤᱰᱤᱭᱳ ᱨᱮᱫᱚ ᱦᱟᱸᱜ ᱮᱠᱮᱱ ᱵᱟᱦᱟ ᱵᱮᱱᱟᱣ ᱵᱷᱤᱰᱤᱭᱳ ᱦᱤᱡᱩᱜᱼᱟ᱾ ᱢᱟ ᱛᱚᱵᱮ ᱠᱷᱟᱡ ᱡᱚᱛᱚ ᱠᱚ ᱢᱩᱪᱟᱹᱫ ᱨᱮ ᱡᱚᱦᱟᱨ᱾